ᱟᱨ ᱧᱟᱢ ᱟᱵᱚᱱ ᱢᱟᱛᱷᱟᱭ ᱵᱷᱟᱹᱜᱤ ᱥᱚᱢᱵᱟᱫ᱾ मत्ती रचित सुसमाचार। ᱟᱨ ᱚᱱᱟ ᱨᱮ 4 ᱨᱮᱭᱟᱜ 17᱾ मत्ती 4 का 17, मैथ्यू 4:17। ᱦᱟᱞᱮᱞᱩᱭᱟ᱾ हालेलुया। ᱴᱷᱤᱠ ᱜᱮᱭᱟ ᱵᱚᱱ? ᱪᱮᱫ ᱫᱚᱵᱚᱱ ᱡᱟᱦᱟᱱᱟᱜ? क्या हम लोग सीख रहे हैं? ᱪᱮᱫ ᱮᱫ ᱠᱟᱱ ᱜᱮᱭᱟ ᱯᱮ? क्या आप लोग सीख ᱞᱟᱹᱴᱩ ᱧᱚᱜ ᱨᱚᱲ ᱯᱮ᱾ ᱟᱨᱦᱚᱸ? ᱦᱮᱸ᱾ ᱢᱟ 4 ᱨᱮᱭᱟᱜ 17᱾ ᱩᱱ ᱠᱷᱚᱱ ᱡᱤᱥᱩ ᱫᱚ ᱯᱚᱯᱚᱨᱪᱟᱨ ᱟᱨ ᱢᱮᱢᱮᱱᱮ ᱮᱦᱚᱵ ᱠᱮᱫᱟ᱾ ᱩᱱ ᱠᱷᱚᱱ ᱡᱤᱥᱩ ᱫᱚ ᱯᱚᱯᱚᱨᱪᱟᱨ ᱟᱨ ᱢᱮᱢᱮᱱᱮ ᱮᱦᱚᱵ ᱠᱮᱫᱟ᱾ ᱢᱚᱱ ᱟᱹᱪᱩᱨ ᱛᱟᱯᱮ᱾ ᱢᱚᱱ ᱟᱹᱪᱩᱨ ᱛᱟᱯᱮ᱾ ᱮᱱᱛᱮ ᱥᱮᱨᱢᱟ ᱨᱟᱡᱽ ᱫᱚ ᱥᱩᱨ ᱟᱠᱟᱱᱟ᱾ ᱮᱱᱛᱮ ᱥᱮᱨᱢᱟ ᱨᱟᱡᱽ ᱫᱚ ᱥᱩᱨ ᱟᱠᱟᱱᱟ᱾ उस समय से यीशु ने प्रचार करना और ये कहना आरंभ किया, मन फिराओ, क्योंकि स्वर्ग का राज्य निकट आया है। ᱩᱱ ᱠᱷᱚᱱ ᱡᱤᱥᱩ ᱫᱚ ᱯᱚᱯᱚᱨᱪᱟᱨ ᱟᱨ ᱢᱮᱢᱮᱱᱮ ᱮᱦᱚᱵ ᱠᱮᱫᱟ᱾ ᱩᱱ ᱠᱷᱚᱱ, ᱛᱤᱥ ᱠᱷᱚᱱ, ᱛᱤᱱ ᱨᱮ ᱡᱤᱥᱩ ᱢᱟᱹᱥᱤ ᱫᱚ ᱟᱭᱟᱜ ᱥᱮᱣᱟᱭ ᱮᱦᱚᱵ ᱠᱮᱫᱟ, ᱢᱤᱱᱤᱥᱴᱨᱤ ᱮᱦᱚᱵ ᱠᱮᱫᱟ? जब यीशु मसीह ने अपना मिनिस्ट्री या सेवा शुरू किया, तब से वो ऐसा प्रचार करना और ये कहना आरंभ किया उन्होंने। ᱟᱨ ᱡᱚᱛᱚ ᱠᱷᱚᱱ ᱟᱭᱟᱜ ᱥᱮᱣᱟ ᱨᱮ, ᱟᱭᱟᱜ ᱢᱤᱱᱤᱥᱴᱨᱤ ᱨᱮ ᱯᱟᱹᱦᱤᱞ ᱯᱨᱚᱪᱟᱨ ᱫᱚ ᱱᱚᱣᱟ ᱜᱮ ᱛᱟᱦᱮᱸ ᱠᱟᱱ ᱛᱟᱭᱟ᱾ सबसे पहले जो उनके सेवा में जो प्रचार जो उन्होंने किया, वो यही था। ᱢᱚᱱ ᱟᱹᱪᱩᱨ ᱛᱟᱯᱮ᱾ मन फिराओ। ᱮᱱᱛᱮ ᱤᱥᱚᱨᱟᱜ ᱨᱟᱡᱽ ᱫᱚ ᱥᱩᱨ ᱟᱠᱟᱱᱟ᱾ क्योंकि स्वर्ग का राज्य निकट आया है। ᱚᱱᱟ ᱜᱮ ᱯᱟᱹᱦᱤᱞ ᱯᱨᱚᱪᱟᱨ ᱛᱟᱦᱮᱸ ᱠᱟᱱᱟ᱾ वही पहला प्रचार था उनका। ᱢᱚᱱ ᱟᱹᱪᱩᱨ ᱯᱮ᱾ मन फिराओ। ᱚᱱᱟ ᱞᱟᱦᱟ ᱡᱚᱦᱟᱱ ᱵᱟᱵᱟᱯᱛᱤᱥᱮ ᱦᱮᱡ ᱞᱮᱱᱟ᱾ ᱡᱚᱦᱟᱱ ᱵᱟᱵᱟᱯᱛᱤᱥᱮ ᱦᱚᱸ ᱤᱱᱟᱹᱜᱮ ᱯᱨᱚᱪᱟᱨᱮᱫ ᱛᱟᱦᱮᱸᱫ, ᱮᱴᱟᱜ ᱡᱟᱦᱟᱱᱟᱜ ᱵᱟᱭ ᱯᱨᱚᱪᱟᱨᱮᱫ ᱛᱟᱦᱮᱸᱫ᱾ उससे पहले, यीशु मसीह से पहले यूहन्ना बपतिस्मा देने वाला आए थे, वो भी वही प्रचार करते थे। ᱢᱚᱱ ᱟᱹᱪᱩᱨ ᱛᱟᱯᱮ, ᱮᱱᱛᱮ ᱤᱥᱚᱨᱟᱜ ᱨᱟᱡᱽ ᱫᱚ ᱥᱩᱨ ᱟᱠᱟᱱᱟ᱾ मन फिराओ, क्योंकि स्वर्ग का राज्य निकट आया है। ᱡᱤᱥᱩ ᱢᱟᱹᱥᱤ ᱪᱟᱞᱟᱣ ᱛᱟᱭᱚᱢ ᱟᱯᱚᱥᱛᱚᱞ ᱠᱚᱠᱚ ᱯᱨᱚᱪᱟᱨ ᱠᱟᱱ ᱛᱟᱦᱮᱸᱫ, ᱩᱱᱠᱩ ᱦᱚᱸ ᱤᱱᱟᱹ ᱜᱮᱠᱚ ᱯᱨᱚᱪᱟᱨᱮᱫ ᱛᱟᱦᱮᱸᱫ, ᱢᱚᱱ ᱟᱹᱪᱩᱨ ᱛᱟᱯᱮ, ᱮᱱᱛᱮ ᱤᱥᱚᱨᱟᱜ ᱨᱟᱡᱽ ᱫᱚ ᱥᱩᱨ ᱟᱠᱟᱱᱟ᱾ यीशु मसीह के जाने के, स्वर्ग आगमन के बाद भी उनके चेले लोग भी यही प्रचार करते थे कि मन फिराओ, क्योंकि परमेश्वर का राज्य या स्वर्ग राज्य निकट आया है। ᱡᱚᱦᱟᱱ ᱵᱟᱵᱟᱯᱛᱤᱥ ᱦᱚᱸ ᱤᱱᱟᱹ ᱜᱮ ᱯᱨᱚᱪᱟᱨ ᱠᱮᱫᱟ᱾ यूहन्ना बपतिस्मा देने वाला भी वही ᱡᱤᱥᱩ ᱢᱟᱹᱥᱤ ᱦᱚᱸ ᱤᱱᱟᱹ ᱜᱮ ᱮᱛᱚᱦᱚᱵ ᱠᱮᱫᱟ, ᱤᱱᱟᱹ ᱯᱨᱚᱪᱟᱨ ᱛᱮᱜᱮ᱾ यीशु मसीह ने भी वही से शुरुआत किया। ᱟᱨ ᱟᱯᱚᱥᱛᱚᱞ ᱠᱚᱦᱚᱸ ᱚᱱᱟ ᱠᱟᱛᱷᱟ ᱥᱮᱫ ᱛᱮᱜᱮ ᱮᱦᱚᱵ ᱠᱮᱫᱟ᱾ और प्रेरित लोग ने भी यही बात से ही शुरू किया। ᱢᱚᱱ ᱟᱹᱪᱩᱨ ᱛᱟᱯᱮ᱾ मन फिराओ। ᱪᱮᱫᱟᱜ ᱢᱚᱱ ᱟᱹᱪᱩᱨᱮ ᱢᱮᱱᱫᱟ ᱤᱥᱚᱨ ᱵᱟᱵᱟ? क्यों मन फिराने के लिए बोल रहा है परमेश्वर? ᱢᱚᱱ ᱟᱹᱪᱩᱨ ᱛᱟᱯᱮ᱾ और मन फिराओ। ᱮᱱᱛᱮ ᱤᱥᱚᱨ ᱫᱚ ᱩᱱᱤ ᱟᱵᱚ ᱨᱮ ᱛᱟᱦᱮᱱ ᱥᱟᱱᱟᱭᱮᱫᱮ ᱠᱟᱱᱟ, ᱟᱵᱚᱣᱟᱜ ᱢᱚᱱ ᱨᱮ ᱛᱟᱦᱮᱱ ᱥᱟᱱᱟᱭᱮᱫᱮ ᱠᱟᱱᱟ᱾ क्योंकि परमेश्वर को हमारे मन में वास करना है, रहना है। ᱟᱵᱚᱣᱟᱜ ᱚᱲᱟᱜ ᱨᱮᱫᱚ ᱵᱟᱝ᱾ हमारे घर में नहीं रहना है। ᱩᱱᱤ ᱵᱟᱠᱷᱨᱟ ᱡᱩᱫᱟᱹ ᱛᱮ ᱚᱲᱟᱜ ᱮᱢ ᱵᱮᱱᱟᱣ, ᱚᱱᱟ ᱫᱚ, ᱚᱸᱰᱮ ᱫᱚ ᱵᱟᱝ᱾ उनके लिए अलग से घर बनाएंगे, ᱩᱱᱤ ᱫᱚ ᱯᱷᱳᱴᱳ ᱨᱮᱫᱚ ᱵᱟᱝ᱾ वो फोटो में नहीं रहना चाहते। ᱩᱱᱤ ᱫᱚ ᱠᱨᱩᱥ ᱨᱮᱫᱚ ᱵᱟᱝ᱾ वो एक क्रूस में नहीं रहना चाहते। ᱩᱱᱤ ᱫᱚ ᱪᱟᱸᱫᱤ ᱨᱮᱫᱚ ᱵᱟᱝ᱾ वो आपके सर में नहीं रहना चाहते। ᱱᱟᱣᱟ ᱥᱟ ᱫᱟᱹᱵᱤ, ᱱᱟᱣᱟ ᱥᱟ ᱫᱟᱹᱵᱤ ᱦᱚᱸ ᱵᱟᱝ᱾ यहाँ वहाँ कहीं शरीर में भी नहीं रहना चाहते। ᱟᱢᱟᱜ ᱢᱚᱱ ᱨᱮ᱾ वो आपके मन में वास करना चाहते ᱟᱨ ᱪᱮᱫ ᱯᱮ ᱢᱮᱱ ᱠᱮᱫᱟ, ᱢᱳᱵᱟᱭᱤᱞ ᱨᱮ ᱵᱟᱝ ᱥᱮ ᱪᱮᱫ? ᱚᱠᱟ ᱨᱮᱦᱚᱸ ᱵᱟᱝ᱾ कहीं पे भी नहीं रहना चाहते। ᱟᱨ ᱚᱱᱟᱛᱮ ᱚᱱᱟ ᱠᱚ ᱵᱤᱥᱚᱭ ᱫᱚ ᱚᱞ ᱵᱟᱹᱱᱩᱜᱼᱟ᱾ इसलिए उस विषय में लिखा नहीं ᱟᱨ ᱚᱱᱟ ᱤᱭᱟᱹᱛᱮ ᱢᱮᱱᱫᱟ, ᱢᱚᱱ ᱟᱹᱪᱩᱨ ᱛᱟᱯᱮ᱾ इसलिए बोलते हैं कि मन फिराओ। ᱡᱟᱦᱟᱸᱭ ᱢᱚᱱᱮ ᱟᱹᱪᱩᱨᱟ, कोई अगर मन फिराते ᱛᱚᱵᱮ ᱩᱱᱤ ᱞᱟᱹᱜᱤᱫ ᱫᱚ ᱤᱥᱚᱨᱟᱜ ᱨᱟᱡᱽ ᱫᱚ ᱥᱩᱨ ᱟᱠᱟᱱᱟ᱾ तो उनके लिए तो स्वर्ग का राज निकट आया है। ᱦᱟᱞᱮᱞᱩᱭᱟ᱾ हालेलुया। ᱢᱚᱱ ᱡᱩᱫᱤ ᱡᱟᱦᱟᱸᱭ ᱟᱹᱪᱩᱨᱟ, ᱛᱚ ᱩᱱᱤ ᱞᱟᱹᱜᱤᱫ ᱫᱚ ᱤᱥᱚᱨᱟᱜ ᱨᱟᱡᱽ ᱥᱩᱨ ᱟᱠᱟᱱᱟ᱾ मन अगर कोई फिराता है तो उनके लिए स्वर्ग का राज निकट आया। ᱢᱚᱱᱮᱢ ᱟᱹᱪᱩᱨ ᱞᱮᱠᱷᱟᱱ ᱤᱥᱚᱨ ᱫᱚ ᱟᱢ ᱨᱮ अगर हम मन फिराएंगे तो परमेश्वर आपके पास आ जाएंगे। ᱟᱨ ᱩᱱᱤ ᱟᱢ ᱴᱷᱮᱱ ᱦᱮᱡ ᱞᱮᱱᱠᱷᱟᱱ ᱤᱥᱚᱨᱟᱜ ᱨᱟᱡᱽ ᱫᱚ ᱦᱮᱡ ᱮᱱᱟ᱾ और अगर परमेश्वर आपके पास आ जाएंगे तो परमेश्वर का राज शुरू हो गया है। सोचिए। ᱦᱟᱞᱮᱞᱩᱭᱟ᱾ हालेलुया। ᱤᱥᱚᱨᱟᱜ ᱨᱟᱡᱽ᱾ परमेश्वर का राज। ᱧᱮᱞ ᱠᱟᱜ ᱜᱮᱭᱟ ᱵᱚᱱ ᱤᱥᱚᱨᱟᱜ ᱨᱟᱡᱽ᱾ क्या हमने परमेश्वर का राज को देखा है? ᱪᱮᱫ ᱞᱮᱠᱟᱱᱟ ᱤᱥᱚᱨᱟᱜ ᱨᱟᱡᱽ? कैसा है परमेश्वर का राज? ᱤᱥᱚᱨᱟᱜ ᱨᱟᱡᱽ ᱪᱮᱫ ᱞᱮᱠᱟ ᱦᱩᱭ ᱫᱟᱲᱮᱭᱟᱜᱼᱟ? परमेश्वर का राज कैसा हो सकता है? ᱛᱷᱚᱲᱟ ᱜᱟᱱ ᱵᱚᱱ ᱧᱮᱞᱟ᱾ थोड़ा हम देखेंगे। ᱟᱫᱚ ᱛᱟᱭᱚᱢ ᱛᱮ ᱢᱚᱱ ᱵᱚᱱ ᱟᱹᱪᱩᱨᱟ᱾ उसके बाद हम लोग मन को फिराएंगे। ᱤᱥᱚᱨᱟᱜ ᱨᱟᱡᱽ ᱵᱚᱱ ᱧᱮᱞ ᱞᱟᱦᱟ ᱞᱟᱹᱜᱤᱫ᱾ परमेश्वर का राज को पहले देखेंगे। ᱧᱮᱞᱟᱯᱮ ᱤᱥᱚᱨᱟᱜ ᱨᱟᱡᱽ? क्या हम परमेश्वर का राज को देखेंगे? ᱧᱮᱞ ᱥᱟᱱᱟᱭᱮᱫ ᱯᱮᱭᱟ? देखना चाहते हैं? ᱛᱚ ᱞᱟᱹᱴᱩ ᱞᱟᱹᱴᱩ ᱵᱚᱱ ᱵᱮᱸᱜᱮᱫ ᱠᱟᱜᱼᱟ᱾ तो बड़ा बड़ा आँख करके हम लोग देखेंगे। ᱫᱮᱞᱟ ᱵᱚᱱ ᱧᱟᱢᱟ ᱡᱚᱦᱟᱱ ᱥᱚᱫᱚᱨ ᱯᱩᱛᱷᱤ ᱟᱨ ᱚᱱᱟ ᱨᱮᱭᱟᱜ 22 ᱦᱟᱹᱴᱤᱧ, ᱱᱟᱥᱮᱭᱟᱜ ᱤᱥᱚᱨᱟᱜ ᱨᱟᱡᱽ ᱨᱮᱭᱟᱜ ᱱᱟᱥᱮᱭᱟᱜ ᱦᱤᱥᱥᱟ ᱟᱵᱚ ᱵᱚᱱ ᱧᱮᱞᱟ᱾ परमेश्वर का राज का छोटा सा हिस्सा हम देखेंगे। प्रकाशित वाक्य। रेवलेशन 22 का, 22 ᱨᱮᱭᱟᱜ 1 ᱠᱷᱚᱱ ᱦᱟᱱᱛᱮ ᱵᱚᱱ ᱯᱟᱲᱦᱟᱣᱟ᱾ 22 का 1 से उधर हम देखेंगे। रिविलेशन 22:1 से देखेंगे। ᱯᱟᱲᱦᱟᱣ᱾ ᱟᱨ ᱩᱱᱤ ᱫᱚ ᱡᱤᱭᱚᱱ ᱫᱟᱜ ᱨᱮᱭᱟᱜ ᱜᱟᱰᱟᱭ ᱩᱫᱩᱜ ᱟᱹᱫᱤᱧᱟ᱾ ᱟᱨ ᱩᱱᱤ ᱫᱚ ᱡᱤᱭᱚᱱ ᱫᱟᱜ ᱨᱮᱭᱟᱜ ᱜᱟᱰᱟᱭ ᱩᱫᱩᱜ ᱟᱹᱫᱤᱧᱟ᱾ ᱱᱚᱣᱟ ᱫᱚ ᱡᱚᱦᱟᱱ, ᱡᱤᱥᱩ ᱢᱟᱹᱥᱤ ᱨᱮᱱ ᱪᱮᱞᱟ ᱡᱚᱦᱟᱱ, ᱩᱱᱤ ᱞᱟᱹᱭᱫᱟ, ᱚᱱᱟᱭ ᱞᱟᱹᱭᱫᱟ᱾ ᱫᱷᱤᱨᱤ ᱦᱤᱥᱤᱨ ᱞᱮᱠᱟ ᱨᱤᱞᱟᱹᱢᱟᱞᱟ ᱜᱮ᱾ ᱟᱨ ᱚᱱᱟ ᱜᱟᱰᱟ ᱫᱚ ᱱᱚᱝᱠᱟ ᱛᱟᱦᱮᱸ ᱠᱟᱱᱟ, ᱫᱷᱤᱨᱤ ᱦᱤᱥᱤᱨ ᱞᱮᱠᱟ ᱨᱤᱞᱟᱹᱢᱟᱞᱟ᱾ ᱫᱷᱤᱨᱤ ᱦᱤᱥᱤᱨ ᱞᱮᱠᱟ ᱟᱹᱰᱤ ᱨᱤᱞᱟᱹᱢᱟᱞᱟ, ᱦᱮᱸ᱾ ᱚᱱᱮ ᱚᱱᱟ ᱤᱥᱚᱨ ᱟᱨ ᱵᱷᱮᱰᱟ ᱦᱚᱯᱚᱱ ᱨᱮᱭᱟᱜ ᱥᱤᱝᱦᱟᱥᱚᱱ᱾ ᱟᱨ ᱚᱱᱮ ᱚᱱᱟ ᱜᱟᱰᱟ ᱫᱚ ᱤᱥᱚᱨ ᱟᱨ ᱵᱷᱮᱰᱟ ᱦᱚᱯᱚᱱ ᱨᱮᱭᱟᱜ ᱥᱤᱝᱦᱟᱥᱚᱱ ᱠᱷᱚᱱ ᱟᱹᱛᱩ ᱩᱰᱩᱠᱚᱜ ᱠᱟᱱᱟ᱾ ᱚᱸᱰᱮ ᱠᱷᱚᱱ ᱟᱹᱛᱩ ᱩᱰᱩᱠᱚᱜ ᱠᱟᱱᱟ᱾ ᱱᱟᱜᱽᱨᱟᱦᱟ ᱨᱮᱭᱟᱜ ᱠᱩᱞᱦᱤ ᱛᱟᱞᱟ ᱛᱟᱞᱟᱛᱮ᱾ ᱱᱟᱜᱽᱨᱟᱦᱟ ᱨᱮᱭᱟᱜ ᱠᱩᱞᱦᱤ ᱛᱟᱞᱟ ᱛᱟᱞᱟᱛᱮ, ᱱᱟᱜᱽᱨᱟᱦᱟ ᱢᱮᱱᱟᱜᱼᱟ, ᱚᱱᱟ ᱱᱟᱜᱽᱨᱟᱦᱟ ᱨᱮᱭᱟᱜ ᱠᱩᱞᱦᱤ ᱛᱟᱞᱟ ᱛᱟᱞᱟᱛᱮ ᱚᱱᱟ ᱫᱚ ᱟᱹᱛᱩ ᱩᱰᱩᱠ ᱟᱠᱟᱱᱟ᱾ ᱟᱨ ᱜᱟᱰᱟ ᱫᱮᱱᱮ ᱵᱟᱱᱟᱨ ᱥᱟ ᱨᱮᱫᱚ ᱡᱤᱭᱚᱱ ᱨᱮᱭᱟᱜ ᱫᱟᱨᱮ ᱛᱟᱦᱮᱸ ᱠᱟᱱᱟ᱾ ᱟᱨ ᱜᱟᱰᱟ ᱫᱮᱱᱮ ᱵᱟᱱᱟᱨ ᱥᱟ ᱨᱮᱫᱚ, ᱦᱟᱱᱟ ᱥᱟ ᱰᱷᱤᱯ ᱟᱨ ᱱᱚᱣᱟ ᱥᱟ ᱰᱷᱤᱯ ᱨᱮᱦᱚᱸ ᱡᱤᱭᱚᱱ ᱫᱟᱨᱮ ᱨᱮᱭᱟᱜ ᱪᱮᱫ ᱛᱟᱦᱮᱸ ᱠᱟᱱᱟ? ᱡᱤᱭᱚᱱ ᱫᱟᱨᱮ ᱛᱟᱦᱮᱸ ᱠᱟᱱᱟ᱾ ᱚᱱᱮ ᱚᱱᱟ 12 ᱫᱷᱟᱣ ᱡᱚᱜ ᱠᱟᱱ᱾ ᱟᱨ ᱚᱱᱮ ᱚᱱᱟ ᱫᱚ 12 ᱫᱷᱟᱣ ᱡᱚᱜ ᱠᱟᱱᱟ, ᱵᱚᱪᱷᱚᱨ ᱨᱮ 12 ᱫᱷᱟᱣ ᱡᱚᱜ ᱠᱟᱱᱟ᱾ ᱪᱟᱸᱫᱚ ᱯᱤᱪᱷᱮ ᱡᱚ ᱡᱚᱜ ᱠᱟᱱᱛᱮ᱾ ᱟᱨ ᱪᱟᱸᱫᱚ ᱯᱤᱪᱷᱮ ᱚᱱᱟ ᱫᱚ ᱢᱟᱹᱦᱱᱟᱹ ᱢᱟᱹᱦᱱᱟᱹ ᱚᱱᱟ ᱫᱚ ᱡᱚᱜ ᱠᱟᱱᱟ᱾ ᱟᱨ ᱚᱱᱟ ᱫᱟᱨᱮ ᱨᱮᱭᱟᱜ ᱥᱟᱠᱟᱢ ᱫᱚ, ᱟᱨ ᱚᱱᱟ ᱫᱟᱨᱮ ᱨᱮᱭᱟᱜ ᱥᱟᱠᱟᱢ ᱫᱚ, ᱥᱟᱠᱟᱢ ᱠᱚᱫᱚ ᱡᱟᱹᱛ ᱡᱟᱹᱛ ᱨᱮᱱ ᱠᱚ ᱨᱮᱭᱟᱜ ᱵᱩᱜᱤᱜ ᱞᱟᱹᱜᱤᱫ ᱜᱮ᱾ ᱟᱨ ᱚᱱᱟ ᱫᱟᱨᱮ ᱨᱮᱭᱟᱜ ᱥᱟᱠᱟᱢ ᱠᱚᱛᱮ ᱫᱚ ᱡᱟᱹᱛ ᱡᱟᱹᱛ ᱨᱮᱱ ᱦᱚᱲ ᱠᱚ ᱵᱩᱜᱤᱜ ᱞᱟᱹᱜᱤᱫ ᱠᱟᱱᱟ ᱚᱱᱟ ᱥᱟᱠᱟᱢ ᱫᱚ᱾ ᱟᱨ ᱡᱟᱦᱟᱱ ᱥᱟᱨᱟᱯᱟᱱᱟᱜ ᱟᱨ ᱫᱚ ᱵᱟᱝ ᱛᱟᱦᱮᱱᱟ᱾ ᱟᱨ ᱡᱟᱦᱟᱱ ᱥᱟᱨᱟᱯᱟᱱᱟᱜ ᱟᱨ ᱫᱚ ᱵᱟᱝ ᱛᱟᱦᱮᱱᱟ ᱚᱸᱰᱮ ᱫᱚ᱾ ᱤᱥᱚᱨ ᱟᱨ ᱵᱷᱮᱰᱟ ᱦᱚᱯᱚᱱ ᱨᱮᱭᱟᱜ ᱥᱤᱝᱦᱟᱥᱚᱱ ᱜᱮ ᱤᱥᱚᱨ ᱟᱨ ᱵᱷᱮᱰᱟ ᱦᱚᱯᱚᱱ ᱨᱮᱭᱟᱜ ᱥᱤᱝᱦᱟᱥᱚᱱ ᱜᱮ ᱚᱱᱟ ᱨᱮᱫᱚ ᱛᱟᱦᱮᱱᱟ᱾ ᱟᱨ ᱩᱱᱤ ᱨᱮᱱ ᱜᱩᱞᱟᱢ ᱠᱚ ᱫᱚ ᱩᱱᱤ ᱠᱚ ᱫᱮᱣᱟ ᱥᱮᱣᱟᱣᱟᱭᱟ᱾ ᱟᱨ ᱩᱱᱤ ᱨᱮᱱ ᱜᱩᱞᱟᱢ ᱠᱚᱫᱚ ᱩᱱᱤ ᱠᱚ ᱫᱮᱣᱟ ᱥᱮᱣᱟᱣᱟᱭᱟ᱾ ᱟᱨ ᱩᱱᱤᱭᱟᱜ ᱢᱮᱫᱦᱟ ᱠᱚ ᱧᱮᱞ ᱛᱟᱭᱟ᱾ ᱟᱨ ᱩᱱᱤᱭᱟᱜ ᱧᱩᱛᱩᱢ ᱫᱚ ᱩᱱᱠᱩᱣᱟᱜ ᱢᱚᱞᱚᱝ ᱨᱮ ᱛᱟᱦᱮᱱᱟ᱾ ᱟᱨ ᱵᱟᱝ ᱫᱤᱜᱫᱷᱟᱹᱜ ᱟᱨ ᱫᱚ ᱟᱨ ᱫᱤᱣᱦᱮ ᱨᱮᱭᱟᱜ ᱢᱟᱨᱥᱟᱞ ᱟᱨ ᱥᱤᱧ ᱪᱟᱸᱫᱚ ᱨᱮᱭᱟᱜ ᱢᱟᱨᱥᱟᱞ ᱵᱟᱝ ᱡᱟᱹᱨᱩᱲ ᱠᱚᱣᱟ᱾ ᱵᱟᱝ ᱫᱚ ᱫᱤᱣᱦᱟᱹ, ᱵᱟᱝ ᱫᱚ ᱥᱤᱧ ᱪᱟᱸᱫᱚ, ᱵᱟᱝ ᱫᱚ ᱧᱤᱫᱟᱹ ᱪᱟᱸᱫᱚ ᱨᱮᱭᱟᱜ ᱚᱠᱟᱴᱟᱜ ᱨᱮᱭᱟᱜ ᱢᱟᱨᱥᱟᱞ ᱜᱮ ᱵᱟᱝ ᱡᱚᱲᱟ᱾ ᱵᱟᱥ, ᱦᱩᱭᱱᱟ᱾ ᱛᱷᱚᱲᱟ ᱜᱟᱱ ᱥᱮᱨᱢᱟ ᱨᱟᱡᱽ, ᱥᱣᱚᱨᱜᱽ ᱨᱟᱡᱽ ᱨᱮᱭᱟᱜ, ᱤᱥᱚᱨᱟᱜ ᱨᱟᱡᱽ ᱨᱮᱭᱟᱜ ᱛᱷᱚᱲᱟ ᱜᱟᱱ ᱤᱭᱟᱹᱧ ᱩᱫᱩᱜ ᱟᱵᱚᱱ, ᱧᱮᱞ ᱦᱚᱪᱚᱭᱮᱫ ᱵᱚᱱ ᱠᱟᱱᱟ᱾ थोड़ा सा मैं परमेश्वर का राज का थोड़ा सा एक झलक मैं दिखाना चाहूंगा। ᱟᱨᱦᱚᱸ ᱯᱩᱥᱴᱟᱹᱣ ᱛᱮ ᱱᱚᱰᱮ ᱛᱷᱚᱲᱟ ᱜᱟᱱᱤᱧ ᱩᱫᱩᱜ ᱟᱵᱚᱱᱟ᱾ थोड़ा साफ रीति से मैं दिखाना चाहूंगा। ᱱᱚᱰᱮ ᱢᱮᱱᱫᱟ, ᱩᱱᱤ ᱫᱚ ᱢᱤᱫᱴᱮᱱ ᱡᱤᱭᱚᱱ ᱫᱟᱜ ᱨᱮᱭᱟᱜ ᱜᱟᱰᱟᱭ ᱩᱫᱩᱜ ᱟᱹᱫᱤᱧᱟ᱾ एक जीवन के जल का नदी को दिखाया उन्होंने। ᱫᱷᱤᱨᱤ ᱦᱤᱥᱤᱨ ᱞᱮᱠᱟ᱾ वो एक ᱫᱷᱤᱨᱤ ᱦᱤᱥᱤᱨ ᱞᱮᱠᱟ᱾ बिल्लोर की सी। ᱫᱷᱤᱨᱤ ᱦᱤᱥᱤᱨ ᱞᱮᱠᱟ᱾ ᱛᱷᱚᱲᱟ ᱜᱟᱱ ᱫᱷᱟᱨᱚᱱᱟᱭ ᱢᱮ, ᱪᱮᱫ ᱞᱮᱠᱟ ᱴᱷᱤᱠ ᱢᱚᱡᱽ ᱨᱤᱲᱤᱢ ᱚᱱᱠᱟ ᱫᱟᱜ᱾ कितना सुंदर स्वच्छ होगा वो जल। ᱚᱱᱟ ᱫᱷᱤᱨᱤ ᱦᱤᱥᱤᱨ ᱫᱚ ᱵᱟᱵᱚᱱ ᱧᱮᱞ ᱠᱟᱜ ᱚᱱᱠᱟᱱᱟᱜ ᱫᱟᱜ, ᱩᱱᱟᱹᱜ ᱢᱚᱡᱽ ᱚᱱᱟ ᱫᱟᱜ ᱫᱚ ᱵᱟᱵᱚᱱ, ᱚᱠᱟ ᱨᱮᱦᱚᱸ ᱵᱟᱹᱱᱩᱜᱼᱟ ᱯᱟᱥᱮ ᱫᱷᱟᱹᱨᱛᱤ ᱨᱮᱫᱚ᱾ शायद किसी धरती में शायद हम लोगों ने नहीं देखा उस प्रकार का ᱱᱚᱝᱠᱟ ᱵᱚᱱ ᱢᱮᱱ ᱠᱮᱭᱟ, ᱱᱚᱣᱟ ᱞᱮᱠᱟ᱾ हम बोल सकते हैं इसके जैसे। ᱢᱮᱱᱠᱷᱟᱱ ᱟᱥᱚᱞ ᱦᱟᱸᱰᱮ ᱚᱠᱟᱴᱟᱜ ᱮ ᱩᱫᱩᱜ ᱮᱫ ᱠᱟᱱ, ᱚᱱᱟ ᱫᱚ ᱵᱟᱝ ᱠᱟᱱᱟ, ᱚᱱᱟ ᱞᱮᱠᱟ ᱦᱩᱭ ᱫᱟᱲᱮᱭᱟᱜᱼᱟ ᱱᱟᱢᱩᱱᱟ ᱞᱟᱹᱜᱤᱫ᱾ जो हमको नमूना के रूप में बिल्लोर जैसा झलकता हुआ बोला गया, लेकिन बोला गया कि उसके जैसा, उस जैसा नहीं। ᱱᱚᱰᱮ ᱫᱚ ᱛᱟᱨ ᱢᱟᱱᱮ ᱵᱟᱝ ᱧᱟᱢᱚᱜᱼᱟ ᱚᱱᱟ ᱚᱱᱠᱟᱱ ᱫᱟᱜ ᱫᱚ, ᱚᱱᱠᱟᱱ ᱜᱟᱰᱟ ᱫᱚ᱾ इसका मतलब ये है कि वैसा जल हमें यहाँ नहीं मिल सकता है। ᱫᱷᱟᱹᱨᱛᱤ ᱨᱮᱢᱟ ᱚᱱᱟ ᱵᱚᱰᱮ ᱫᱟᱜ, ᱵᱚᱠᱚᱞ ᱵᱚᱠᱚᱞ ᱫᱟᱜ, ᱚᱱᱟ ᱜᱮ ᱵᱚᱞᱮ ᱥᱩᱱᱩᱢ ᱫᱟᱜ᱾ यहाँ पे जो बोलते हैं, जो भरा हुआ, कचरा भरा हुआ पानी, उसको ही हम इतना अच्छा बोलते हैं। ᱚᱱᱟ ᱟᱹᱰᱤ ᱡᱤᱞᱤᱧ ᱠᱷᱚᱱ ᱦᱚᱲ ᱠᱚ ᱟᱹᱜᱩᱭᱮᱫᱟ ᱚᱱᱟ ᱫᱟᱜ᱾ वही पानी को बहुत दूर से लोग लाते हैं। ᱛᱤᱱᱟᱹᱜ ᱩᱞᱴᱟᱹᱣᱟ ᱥᱮ? कितना उल्टा है। ᱥᱮᱨᱢᱟ ᱨᱟᱡᱽ ᱨᱮᱭᱟᱜ ᱢᱮᱱᱫᱚ ᱛᱤᱱᱟᱹᱜ ᱢᱚᱡᱽ ᱫᱟᱜ᱾ परमेश्वर का राज का जो जल है, कितना अच्छा जल। ᱥᱟᱭᱛᱟᱱ ᱚᱱᱟᱛᱮ ᱱᱚᱝᱠᱟ ᱟᱠᱟᱫᱼᱟ, ᱵᱚᱞᱮ ᱵᱟᱹᱲᱤᱡᱟᱜ ᱫᱚ ᱵᱷᱟᱜᱮᱭᱟᱜ ᱠᱚ ᱢᱮᱛᱟᱜᱼᱟ, ᱵᱷᱟᱜᱮᱭᱟᱜ ᱧᱮᱞ ᱦᱚᱪᱚ ᱠᱚᱣᱟ ᱟᱨ ᱵᱷᱟᱜᱮᱭᱟᱜ ᱫᱚ ᱵᱟᱹᱲᱤᱡᱟᱜ ᱧᱮᱞ ᱦᱚᱪᱚ ᱠᱚᱣᱟ᱾ इसलिए शैतान क्या कर रहे हैं यहाँ पे, जो अच्छा वाला है वो बुरा दिखा रहे हैं और बुरा वाला चीजों को अच्छा दिखा रहे हैं यहाँ पे। ᱱᱚᱰᱮ ᱤᱥᱚᱨᱟᱜ ᱨᱟᱡᱽ ᱨᱮᱭᱟᱜ ᱱᱩᱱᱟᱹᱜ ᱢᱚᱡᱽ ᱫᱟᱜ, ᱨᱤᱲᱤᱢ ᱨᱤᱲᱤᱢ ᱫᱷᱤᱨᱤ ᱦᱤᱸᱥᱤᱫ ᱞᱮᱠᱟ᱾ यहाँ देखते हैं कि जीवन के जल को कैसे बोलते हैं कि बिल्लोर की सी झलकती हुई, जो हम नहीं देख पाते यहाँ। ᱟᱨ ᱚᱱᱟ ᱫᱚ ᱤᱥᱚᱨ ᱵᱟᱵᱟ ᱟᱨ ᱵᱷᱮᱰᱟ ᱦᱚᱯᱚᱱᱟᱜ ᱥᱤᱝᱦᱟᱥᱚᱱ ᱠᱷᱚᱱ ᱟᱹᱛᱩ ᱩᱰᱩᱠ ᱟᱠᱟᱱᱟ᱾ और वो जो जीवन के जल का नदी जो है वो कहाँ से बह रहा है? परमेश्वर और मेमना के सिंहासन से। ᱦᱟᱞᱮᱞᱩᱭᱟ᱾ हालेलुया। ᱟᱨ ᱩᱱᱤ ᱱᱚᱣᱟ ᱫᱚ, मान लीजिए, ᱚᱱᱟ ᱫᱚ ᱵᱟᱥᱛᱚᱵ ᱨᱮ ᱦᱟᱸᱰᱮ ᱤᱥᱚᱨᱟᱜ ᱨᱟᱡᱽ ᱨᱮ ᱢᱮᱱᱟᱜᱼᱟ᱾ ये जो हम देख रहे हैं वो वास्तव में परमेश्वर के राज में वहाँ पे है। ᱢᱮᱱᱠᱷᱟᱱ ᱟᱛᱢᱤᱠ ᱞᱮᱠᱟᱛᱮ और हम देखेंगे आत्मिक रूप से ᱱᱚᱣᱟ ᱡᱤᱭᱚᱱ ᱫᱟᱜ ᱫᱚ ᱚᱠᱚᱭᱮ ᱩᱫᱩᱜ ᱤᱫᱤ ᱠᱟᱱᱟ? ᱡᱤᱭᱚᱱ ᱫᱟᱜ ᱨᱮᱭᱟᱜ ᱜᱟᱰᱟ ᱫᱚ ᱚᱠᱚᱭᱮ ᱩᱫᱩᱜ ᱤᱫᱤ ᱠᱟᱱᱟ? जीवन के जल की नदी को किसको दर्शाते हैं? ᱟᱨ ᱱᱚᱣᱟ ᱡᱤᱭᱚᱱ ᱫᱟᱜ ᱨᱮᱭᱟᱜ ᱜᱟᱰᱟ ᱫᱚ ᱥᱚᱱᱚᱛ ᱡᱤᱣᱤ ᱠᱟᱱᱟᱭ᱾ जीवन के जल के नदी जो है पवित्र आत्मा है। ᱟᱨ ᱱᱚᱰᱮ ᱢᱮᱱᱮᱫ ᱠᱟᱱᱟ ᱤᱥᱚᱨ ᱵᱟᱵᱟ ᱟᱨ ᱵᱷᱮᱰᱟ ᱦᱚᱯᱚᱱ ᱡᱤᱥᱩ ᱢᱟᱥᱤᱭᱟᱜ ᱥᱤᱝᱦᱟᱥᱚᱱ ᱠᱷᱚᱱ ᱟᱹᱛᱩ ᱩᱰᱩᱠ ᱟᱠᱟᱱᱟ᱾ और यहाँ बोलते हैं परमेश्वर और मेमना के सिंहासन से निकले हुए हैं। ᱤᱥᱚᱨ ᱵᱟᱵᱟ ᱟᱨ ᱡᱤᱥᱩ ᱢᱟᱥᱤᱭᱟᱜ ᱥᱤᱝᱦᱟᱥᱚᱱ ᱫᱚ ᱚᱠᱟᱨᱮ ᱢᱮᱱᱟᱜᱼᱟ ᱱᱤᱛᱚᱜ ᱫᱚ? परमेश्वर और मेमने का सिंहासन कहाँ है अभी? ᱚᱠᱟᱨᱮ ᱢᱮᱱᱟᱜᱼᱟ? कहाँ पे है? ᱟᱛᱢᱤᱠ ᱞᱮᱠᱟᱛᱮ ᱚᱠᱟᱨᱮ ᱢᱮᱱᱟᱜᱼᱟ? आत्मिक रूप से कहाँ पे है? ᱦᱟᱞᱮᱞᱩᱭᱟ᱾ हालेलुया। ᱩᱱᱤ ᱫᱚ ᱟᱢ ᱠᱟᱱ ᱜᱮᱭᱟ᱾ वो आप में है। ᱟᱢ ᱠᱟᱱᱟᱢ ᱩᱱᱤᱭᱟᱜ ᱥᱤᱝᱦᱟᱥᱚᱱ ᱫᱚ᱾ आप है परमेश्वर और मेमना का ᱤᱥᱚᱨ ᱵᱟᱵᱟ ᱟᱨ ᱡᱤᱥᱩ ᱢᱟᱥᱤᱭᱟᱜ ᱥᱤᱝᱦᱟᱥᱚᱱ᱾ परमेश्वर और मेमना का सिंहासन आप में है। ᱟᱨ ᱟᱢ ᱨᱮᱫᱚ ᱥᱚᱱᱚᱛ ᱡᱤᱣᱤ ᱢᱮᱱᱟᱭᱟ᱾ और आप में पवित्र आत्मा ᱟᱨ ᱚᱱᱟ ᱛᱮᱜᱮ ᱢᱮᱱᱫᱟ, ᱟᱢ ᱴᱷᱮᱱ ᱠᱷᱚᱱ ᱟᱹᱛᱩ ᱩᱰᱩᱠ ᱟᱠᱟᱱᱟ, ᱱᱚᱰᱮ ᱠᱷᱚᱱ ᱟᱹᱛᱩ ᱩᱰᱩᱠᱚᱜ ᱠᱟᱱᱟ᱾ इसलिए बोलते हैं कि आपसे निकल कर आया है। ᱤᱥᱚᱨ ᱵᱟᱵᱟ ᱟᱨ ᱦᱚᱯᱚᱱᱟᱜ ᱥᱤᱝᱦᱟᱥᱚᱱ ᱴᱷᱮᱱ ᱠᱷᱚᱱ ᱟᱹᱛᱩ ᱩᱰᱩᱠ ᱠᱟᱱᱟ᱾ परमेश्वर और मेमने